ᱛᱚ ᱱᱚᱣᱟ ᱫᱚ 16 ᱮᱯᱨᱤᱞ 2025 ᱨᱮᱱᱟᱜ ᱧᱤᱫᱟᱹ ᱵᱮᱲᱟ ᱨᱮᱱᱟᱜ ᱪᱤᱛᱟᱹᱨ ᱠᱟᱱᱟ᱾ ᱵᱤᱴᱤ ᱟᱨ ᱤᱧ ᱫᱟᱜ ᱢᱟᱹᱰᱤ ᱠᱚᱞᱤᱧ ᱡᱚᱢ ᱦᱩᱭ ᱵᱟᱲᱟ ᱠᱮᱜᱼᱟ᱾ ᱟᱡ ᱵᱟᱵᱟ ᱫᱚ ᱢᱟᱲᱟᱝ ᱨᱮᱜᱮᱧ ᱮᱢᱟᱫᱮ ᱛᱟᱦᱮᱱ ᱟᱨ ᱩᱱᱤ ᱫᱚ ᱠᱨᱤᱠᱮᱴ ᱮ ᱧᱮᱞᱮᱫ ᱛᱟᱦᱮᱱ᱾ ᱛᱚ ᱟᱹᱞᱤᱧ ᱵᱟᱱᱟ ᱦᱚᱲ ᱡᱚᱢ ᱦᱩᱭ ᱵᱟᱲᱟ ᱠᱮᱫ ᱛᱮᱞᱤᱧ ᱵᱤᱴᱤ ᱫᱚ ᱠᱟᱹᱡ ᱤᱧ ᱚᱞ ᱯᱟᱲᱦᱟᱣ ᱦᱚᱪᱚ ᱠᱮᱫᱮᱭᱟ, ᱡᱟᱦᱟᱸ ᱛᱤᱱᱟᱹᱜ ᱟᱡᱟᱜ ᱪᱮᱫ ᱦᱚᱪᱚ ᱠᱟᱛᱷᱟ ᱪᱮᱫ ᱵᱟᱲᱟ ᱦᱟᱫᱮ ᱛᱤᱧ᱾ ᱛᱟᱯᱚᱨᱮ ᱟᱡ ᱵᱟᱵᱟ ᱟᱨ ᱟᱡ ᱫᱚᱠᱤᱱ ᱡᱟᱹᱯᱤᱫ ᱠᱮᱜᱼᱟ ᱠᱤᱱ᱾ ᱟᱨ ᱤᱱᱟᱹ ᱚᱠᱛᱚ ᱨᱮ ᱤᱧ ᱫᱚ ᱤᱧᱟᱹᱜ ᱯᱟᱲᱦᱟᱣ ᱠᱚ ᱞᱟᱹᱜᱤᱫ ᱪᱮᱫ ᱪᱮᱫ ᱤᱧ ᱯᱟᱲᱦᱟᱜᱼᱟ ᱛᱮᱦᱮᱧ, ᱢᱟᱱᱮ ᱯᱨᱚᱛᱮᱠ ᱫᱤᱱ ᱢᱤᱫᱴᱟᱝ ᱥᱟᱵᱡᱮᱠᱴ ᱨᱮᱱᱟᱜ ᱤᱧ ᱤᱭᱟᱹᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱧᱤᱫᱟᱹ 11ᱴᱟ ᱦᱩᱭ ᱠᱟᱱᱟ, ᱛᱚ ᱱᱤᱛᱚᱜ ᱠᱷᱚᱱ ᱜᱮ ᱥᱴᱟᱨᱴ ᱦᱩᱭᱩᱜᱼᱟ᱾ ᱟᱨ ᱟᱡ ᱵᱟᱵᱟ ᱛᱟᱹᱠᱤᱱ ᱫᱚ ᱚᱞᱨᱮᱰᱤ ᱠᱤᱱ ᱡᱟᱹᱯᱤᱫ ᱦᱩᱭ ᱠᱟᱜᱼᱟ᱾ ᱛᱚ ᱱᱳᱴᱥ ᱠᱚ ᱵᱮᱱᱟᱣ ᱨᱮᱱᱟᱜ ᱛᱟᱦᱮᱸ ᱠᱟᱱᱟ, ᱚᱱᱟ ᱪᱤᱠᱟᱹᱛᱮ ᱠᱚᱢᱯᱤᱭᱩᱴᱟᱨ ᱨᱮᱱᱟᱜ ᱱᱳᱴᱥ ᱛᱮᱦᱮᱧ ᱤᱧ ᱵᱮᱱᱟᱣᱮᱫ᱾ ᱛᱚ ᱢᱟᱱᱮ ᱚᱱᱞᱟᱭᱤᱱ ᱠᱞᱟᱥ ᱠᱷᱚᱱ ᱜᱮ ᱡᱟᱦᱟᱸ ᱛᱤᱱᱟᱹᱜ PDF ᱠᱚ ᱮᱢ ᱟᱠᱟᱫ ᱛᱟᱦᱮᱱ, ᱚᱱᱟ ᱠᱚᱧ ᱧᱮᱞ ᱵᱟᱲᱟᱭᱮᱫ ᱛᱟᱦᱮᱱ᱾ ᱟᱨ ᱵᱷᱤᱰᱤᱭᱳ ᱠᱞᱟᱥ ᱧᱮᱞ ᱟᱛᱮ ᱱᱳᱴᱥ ᱵᱮᱱᱟᱣ ᱠᱟᱹᱡ ᱢᱩᱥᱠᱤᱞ ᱜᱮᱭᱟ, ᱛᱚ PDF ᱠᱚ ᱮᱢ ᱠᱮᱫ ᱠᱷᱟᱱ ᱫᱚ ᱚᱱᱟ PDF ᱜᱮ, ᱢᱟᱱᱮ ᱚᱱᱟ ᱯᱷᱳᱱ ᱨᱮ ᱛᱟᱦᱮᱱ ᱨᱮᱦᱚᱸ ᱪᱮᱫ ᱥᱩᱵᱤᱫᱷᱟ ᱤᱧᱟᱹᱧ ᱢᱟᱥᱮ, ᱱᱳᱴᱥ ᱡᱩᱫᱤ ᱵᱮᱱᱟᱣ ᱠᱟᱜ ᱠᱷᱟᱱ ᱫᱚᱢ, ᱚᱸᱰᱮ ᱠᱷᱚᱱᱟᱜ ᱮᱢ ᱧᱮᱞᱟ ᱟᱨ ᱢᱟᱭᱤᱱᱰ ᱨᱮᱦᱚᱸ ᱛᱟᱦᱮᱱᱟ ᱠᱟᱹᱡ, ᱟᱨ ᱚᱞ ᱦᱚᱸ ᱠᱟᱹᱡ ᱯᱨᱮᱠᱴᱤᱥ ᱛᱟᱦᱮᱱᱟ᱾ ᱛᱚ ᱯᱨᱤᱞᱤᱢ ᱟᱨ ᱢᱮᱱ ᱵᱟᱨᱭᱟ ᱤᱭᱟᱹᱛᱮ ᱮᱠᱡᱟᱢ ᱦᱩᱭᱩᱜ ᱛᱟᱵᱚᱱ ᱠᱷᱟᱱ ᱫᱚ ᱚᱞ ᱦᱚᱸ ᱠᱟᱹᱡ ᱯᱨᱮᱠᱴᱤᱥ ᱛᱟᱦᱮᱱ ᱫᱚᱨᱠᱟᱨ᱾ ᱛᱚ ᱚᱞ ᱵᱟᱲᱟ ᱧᱚᱜ ᱜᱮ ᱤᱧ ᱚᱱᱟ ᱪᱤᱠᱟᱹ᱾ ᱟᱨ ᱯᱨᱟᱭ ᱜᱩᱴᱮ ᱠᱚᱥᱮᱱ ᱛᱮ ᱟᱵᱚᱣᱟᱜ ᱚᱞ ᱦᱚᱸ ᱢᱤᱫᱴᱟᱝ ᱤᱭᱟᱹ ᱨᱮᱱᱟᱜ ᱫᱚ ᱪᱟᱵᱟ ᱠᱮᱜ ᱤᱧ᱾ ᱛᱚ ᱤᱱᱟᱹ ᱯᱚᱨᱮ ᱫᱚ ᱤᱧ ᱦᱚᱸᱧ ᱡᱟᱹᱯᱤᱫ ᱮᱱᱟ᱾ ᱟᱨ ᱫᱚᱥᱟᱨ ᱦᱤᱞᱳᱜ ᱯᱩᱬᱤ ᱥᱮᱛᱟᱜ ᱠᱷᱚᱱᱟᱜ ᱵᱤᱴᱤ ᱪᱟᱞᱟᱜᱼᱟᱭ ᱥᱠᱩᱞ, ᱛᱚ ᱩᱱᱤ ᱦᱚᱸ ᱨᱮᱰᱤ ᱨᱮᱱᱟᱜ ᱢᱮᱱᱟᱜᱼᱟ᱾ ᱛᱚ ᱡᱟᱦᱟᱸ ᱛᱤᱱᱟᱹᱜ ᱟᱵᱚᱣᱟᱜ ᱥᱚᱢᱵᱷᱚᱵ ᱟᱵᱚ ᱫᱟᱨᱟᱭ ᱛᱮ ᱤᱱᱟᱹᱜ ᱫᱚᱵᱚᱱ ᱯᱟᱲᱦᱟᱜ ᱠᱟᱱ ᱜᱮᱭᱟ᱾ ᱟᱨ ᱛᱚ ᱫᱩᱫᱲᱩᱢ ᱛᱟᱭᱚᱢ ᱛᱮᱫᱚ ᱥᱚᱠᱛᱚ ᱦᱮᱡ ᱮᱱᱟ, ᱢᱟᱱᱮ ᱚᱞ ᱚᱞ ᱛᱩᱞᱩᱡ ᱜᱮ ᱥᱚᱠᱛᱚ ᱡᱟᱹᱯᱤᱫ ᱥᱟᱞᱟᱜ ᱵᱟᱹᱧ ᱫᱟᱲᱮ ᱞᱮᱱᱟ᱾ ᱤᱱᱟᱹ ᱠᱷᱟᱱ ᱫᱚ ᱵᱚᱲᱦᱮᱭᱮᱱᱟᱹᱧ ᱡᱟᱹᱯᱤᱫ ᱞᱟᱹᱜᱤᱫ ᱛᱮ, ᱟᱨ ᱵᱚᱱ ᱵᱟᱸᱫ ᱵᱟᱲᱟ ᱠᱟᱛᱮ ᱡᱟᱹᱯᱤᱫ ᱠᱮᱜᱼᱟᱹᱧ᱾ ᱟᱨ ᱥᱮᱛᱟᱜ ᱨᱮ ᱵᱮᱨᱮᱫ ᱠᱟᱛᱮ ᱵᱤᱴᱤ ᱞᱟᱹᱜᱤᱫ ᱠᱟᱹᱡ ᱥᱩᱡᱤ ᱜᱤᱧ ᱵᱮᱱᱟᱣ ᱠᱮᱜᱼᱟ᱾ ᱛᱚ ᱤᱱᱟᱹ ᱯᱚᱨᱮᱛᱮ ᱩᱱᱤ ᱠᱟᱹᱡ ᱤᱧ ᱵᱮᱨᱮᱫ ᱠᱟᱛᱮ ᱛᱤᱧ ᱫᱟᱹᱛᱟᱹᱱᱤ ᱦᱚᱪᱚ ᱠᱮᱫᱮᱭᱟ᱾ ᱦᱮᱸ? ᱪᱚ, ᱤᱥᱠᱩᱞ ᱵᱟᱢ ᱪᱟᱞᱟᱜᱼᱟ, ᱤᱥᱠᱩᱞ? ᱪᱟᱞᱚ ᱢᱟᱢᱟ᱾ ᱨᱟᱵᱟᱝ ᱠᱟᱱᱟ? ᱛᱟ ᱩᱜᱟᱹᱨ ᱫᱤᱱ ᱨᱟᱵᱟᱝ ᱮᱫ ᱢᱮᱭᱟ ᱢᱟᱪᱷᱮ, ᱞᱩᱣᱟᱹᱜ ᱠᱟᱱᱟᱢ? ᱵᱟᱝᱟ ᱛᱚ, ᱵᱟᱭ ᱞᱩᱣᱟᱹᱜ ᱠᱟᱱᱟ ᱤᱧ ᱥᱳᱱᱟ ᱢᱟ᱾ ᱳᱦ, ᱮᱠᱴᱤᱝ ᱠᱩᱭᱤᱱ᱾ ᱵᱮᱜ ᱢᱮ, ᱵᱮᱜ ᱢᱮ᱾ ᱵᱮᱜ ᱢᱮ ᱭᱳ, ᱥᱚᱢᱚᱭ ᱦᱩᱭᱱᱟ᱾ ᱵᱟᱢ ᱞᱩᱣᱟᱹᱜ ᱠᱟᱱᱟ᱾ ᱞᱩᱣᱟᱹᱜ ᱠᱟᱹᱱᱟᱹᱧ᱾ ᱚᱠᱚᱭ ᱞᱩ? ᱡᱟᱸᱜᱟ ᱦᱟᱹᱥᱩ᱾ ᱦᱳᱭ, ᱡᱟᱸᱜᱟ ᱦᱟᱹᱥᱩᱭᱮᱫ ᱢᱮᱭᱟ᱾ ᱵᱟᱵᱟ ᱱᱟᱦᱟᱜ ᱤᱫᱤ ᱦᱚᱴᱚ ᱠᱟᱢ ᱫᱚ, ᱡᱟᱸᱜᱟ ᱦᱟᱹᱥᱩ ᱢᱮ ᱨᱮᱦᱚᱸ᱾ ᱛᱚ ᱩᱱᱤ ᱵᱨᱟᱥ ᱵᱟᱲᱟ ᱠᱟᱛᱮ ᱱᱟᱦᱟᱜ ᱥᱠᱩᱞ ᱥᱮᱱ ᱵᱷᱮᱡᱟ ᱦᱩᱭᱱᱟ᱾ ᱟᱨ ᱥᱮᱛᱟᱜ ᱨᱮ ᱠᱟᱹᱴᱤᱡ ᱪᱩᱞᱩᱝ ᱱᱚᱠᱷᱨᱟᱭ ᱜᱮᱭᱟ ᱠᱚ ᱜᱤᱫᱽᱨᱟᱹ, ᱛᱚ ᱩᱱᱤ ᱠᱟᱹᱡ ᱟᱞᱟᱫ ᱫᱩᱞᱟᱹᱲ ᱵᱟᱲᱟ ᱠᱟᱛᱮ, ᱥᱟᱡᱟᱣ ᱥᱟᱯᱲᱟᱣ ᱵᱟᱲᱟ ᱠᱟᱛᱮᱧ ᱵᱷᱮᱡᱟ ᱠᱮᱫᱮᱭᱟ᱾ ᱟᱨ ᱩᱱᱤ ᱦᱮᱡ ᱮᱱ ᱯᱚᱨᱮ ᱩᱱᱤ ᱦᱚᱸᱧ ᱩᱢ ᱛᱟᱨᱟ ᱠᱮᱫᱮᱭᱟ᱾ ᱛᱚ ᱱᱩᱭ ᱦᱚᱸ ᱤᱧ ᱥᱟᱞᱟᱜ ᱞᱩᱜᱽᱲᱤ ᱥᱟᱯᱷᱟᱭ ᱪᱟᱞᱟᱜ ᱠᱟᱱᱟ᱾ ᱟᱨ ᱪᱚᱞᱚ ᱟᱯᱮ ᱥᱟᱞᱟᱜ ᱠᱟᱹᱴᱤᱡ ᱪᱩᱞᱩᱝ ᱠᱟᱛᱷᱟ ᱞᱮᱱ ᱜᱤᱧ᱾ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱱᱤᱛᱚᱜ ᱱᱚᱜᱼᱚᱭ ᱦᱩᱭᱩᱜ ᱠᱟᱱᱟ 11 ᱵᱟᱡᱮ ᱞᱮᱠᱟ, ᱟᱨ ᱩᱢ ᱵᱟᱲᱟ ᱠᱟᱛᱮ ᱱᱟᱦᱟᱜ ᱞᱩᱜᱽᱲᱤ ᱛᱟᱥᱮᱞᱤᱧ ᱦᱮᱡ ᱟᱠᱟᱱᱟ ᱵᱤᱴᱤ ᱛᱟᱹᱞᱤᱧ, ᱩᱱᱤ ᱛᱟᱨᱟ ᱵᱤᱴᱤ᱾ ᱟᱨ ᱟᱡ ᱦᱚᱸ ᱥᱠᱩᱞ ᱠᱷᱚᱱᱟᱜ ᱦᱮᱡ ᱮᱱ ᱠᱷᱟᱱᱤᱧ ᱩᱢ ᱛᱟᱨᱟ ᱠᱟᱫᱮᱭᱟ᱾ ᱟᱨ ᱤᱧ ᱦᱚᱸᱧ ᱩᱢ ᱯᱷᱟᱨᱪᱟᱭᱮᱱᱟ᱾ ᱛᱚ ᱦᱚᱞᱟ ᱞᱮᱴ ᱱᱟᱭᱤᱴ ᱫᱷᱟᱹᱵᱤᱡ ᱯᱟᱲᱦᱟᱣ ᱵᱟᱲᱟ ᱦᱩᱭ ᱞᱮᱱ ᱛᱟᱦᱮᱸᱫ, ᱟᱨ ᱛᱮᱦᱮᱧ ᱟᱨ ᱫᱩᱥᱨᱟᱹ ᱱᱤᱛᱚᱜ ᱠᱷᱚᱱᱟᱜ ᱱᱟᱦᱟᱜ ᱥᱴᱟᱨᱴ ᱦᱩᱭᱩᱜ ᱞᱟᱹᱜᱤᱫ ᱡᱚᱢ ᱵᱟᱲᱟ ᱠᱟᱛᱮ᱾ ᱛᱚ ᱱᱤᱛᱚᱜ ᱱᱟᱦᱟᱜ ᱱᱩᱭ ᱵᱤᱴᱤᱧ ᱡᱚᱢ ᱵᱟᱲᱟ ᱦᱚᱪᱚᱭ ᱛᱮ ᱱᱩᱭ ᱠᱟᱹᱡ ᱢᱟᱲᱟᱝ ᱤᱧ ᱡᱟᱹᱯᱤᱫ ᱮᱭᱟ, ᱤᱱᱟᱹ ᱯᱚᱨᱮᱛᱮ ᱤᱧ ᱯᱟᱲᱦᱟᱜ ᱤᱧ ᱥᱴᱟᱨᱴᱚᱜᱼᱟ, ᱤᱧᱟᱹᱜ ᱯᱟᱲᱦᱟᱣ ᱤᱧ ᱥᱴᱟᱨᱴᱟ᱾ ᱛᱚ ᱡᱟᱭᱦᱳᱠ, ᱦᱚᱞᱟ ᱢᱚᱴᱟᱢᱩᱴᱤ ᱰᱷᱮᱨ ᱜᱷᱟᱹᱲᱤᱡ ᱜᱮ ᱱᱟᱦᱟᱜ ᱯᱟᱲᱦᱟᱣ ᱦᱩᱭ ᱠᱟᱱᱟ, ᱞᱮᱴ ᱱᱟᱭᱤᱴ ᱫᱷᱟᱹᱵᱤᱡ᱾ ᱟᱨ ᱤᱱᱟᱹ ᱯᱟᱲᱦᱟᱜ ᱢᱟᱲᱟᱝ ᱨᱮ ᱱᱩᱱ ᱞᱟᱛᱟᱨ ᱨᱮ ᱢᱮᱱᱟᱜ ᱠᱚ ᱛᱟᱞᱮᱭᱟ ᱱᱩᱠᱩ ᱰᱟᱝᱨᱤ ᱱᱟᱦᱟᱜ, ᱫᱟᱨᱮ ᱛᱮᱠᱚ ᱮᱥᱮᱫ ᱟᱠᱟᱱᱟ ᱠᱚ, ᱱᱩᱠᱩ ᱧᱮᱞ ᱥᱟᱹᱛᱚᱜ ᱠᱟᱱᱟ ᱠᱚ᱾ ᱚᱱᱟ ᱫᱟᱨᱮ ᱛᱮ ᱮᱥᱮᱫ ᱟᱠᱟᱱᱟ ᱱᱚᱰᱮ᱾ ᱟᱨ ᱥᱮᱱ ᱨᱮ ᱢᱮᱱᱟᱜ ᱠᱚ, ᱵᱟᱠᱚ ᱪᱤᱱᱦᱟᱹᱜ ᱠᱟᱱᱟ ᱠᱚ᱾ ᱦᱳᱭ, ᱩᱱᱠᱩ ᱠᱚ ᱱᱟᱦᱟᱜ ᱰᱟᱝᱨᱤ ᱠᱚ ᱮᱢᱟᱱ ᱠᱚ, ᱩᱱᱠᱩ ᱠᱚ ᱱᱟᱦᱟᱜ ᱟᱲᱟᱜ ᱦᱩᱭᱩᱜᱼᱟ᱾ ᱛᱚ ᱩᱱᱠᱩ ᱠᱚ ᱟᱲᱟᱜ ᱵᱟᱲᱟ ᱠᱟᱛᱮ, ᱡᱚᱢ ᱵᱟᱲᱟ ᱠᱟᱛᱮ ᱟᱫᱚ ᱯᱟᱲᱦᱟᱣ ᱥᱴᱟᱨᱴ ᱦᱩᱭᱩᱜᱼᱟ᱾ ᱥᱳᱱᱟ, ᱱᱚᱣᱟᱢ ᱦᱟᱞᱟᱝᱟ ᱥᱮ? ᱱᱚᱣᱟᱢ ᱦᱟᱞᱟᱝᱟ? ᱦᱮᱸ, ᱛᱚ ᱤᱧᱤᱧ ᱵᱷᱟᱹᱵᱤᱭᱮᱫᱼᱟ ᱠᱤ ᱵᱟᱹᱦᱩ ᱠᱩᱲᱤ ᱞᱟᱹᱜᱤᱫ ᱛᱮ, ᱢᱟᱱᱮ ᱵᱟᱹᱦᱩ ᱠᱩᱲᱤᱭᱟᱜ ᱢᱟᱭᱤᱱᱰ ᱥᱮᱴ ᱪᱮᱧᱡᱽ ᱞᱟᱹᱜᱤᱫ ᱛᱮ ᱠᱤᱪᱷᱤ ᱱᱟ ᱠᱤᱪᱷᱤ ᱪᱷᱳᱴᱟ ᱵᱚᱲᱟ ᱴᱤᱯᱥ ᱠᱚ ᱟᱨ ᱟᱠᱚᱣᱟᱜ ᱢᱟᱭᱤᱱᱰ ᱥᱮᱴ ᱪᱮᱫ ᱞᱮᱠᱟ ᱛᱮᱠᱚ ᱴᱷᱤᱠᱟ ᱠᱚ, ᱚᱱᱟ ᱠᱚ ᱵᱟᱨᱮᱛᱮ ᱠᱤᱪᱷᱤ ᱠᱟᱛᱷᱟ ᱟᱠᱚ ᱥᱟᱶ ᱥᱮᱭᱟᱨ ᱞᱮᱠᱷᱟᱱ ᱵᱮᱥᱚᱜᱚᱜᱼᱟ᱾ ᱛᱚ ᱟᱹᱰᱤᱜᱟᱱ ᱵᱟᱹᱦᱩ ᱠᱩᱲᱤ ᱱᱚᱝᱠᱟ ᱢᱟᱱᱮ ᱠᱚ ᱩᱭᱦᱟᱹᱨᱟᱠᱚ, ᱡᱷᱚᱛᱚ ᱦᱚᱲᱟᱜ ᱯᱷᱮᱢᱮᱞᱤ ᱵᱟᱭ ᱥᱚᱢᱟᱱᱟ᱾ ᱟᱨ ᱟᱹᱰᱤᱜᱟᱱ ᱵᱟᱹᱦᱩ ᱠᱩᱲᱤ ᱱᱚᱝᱠᱟ ᱦᱚᱸᱠᱚ ᱛᱟᱦᱮᱱᱟᱠᱚ ᱠᱤ ᱯᱷᱮᱢᱮᱞᱤ ᱨᱮ ᱟᱹᱰᱤ ᱯᱨᱮᱥᱚᱨ ᱛᱮᱠᱚ ᱛᱟᱦᱮᱱᱟᱠᱚ᱾ ᱛᱟᱨᱯᱚᱨᱮ ᱟᱹᱰᱤᱜᱟᱱ ᱵᱟᱹᱦᱩ ᱠᱩᱲᱤᱭᱟᱜ ᱛᱷᱤᱝᱠᱤᱝ ᱦᱚᱸ ᱱᱚᱣᱟ ᱠᱟᱱᱟ, ᱟᱹᱛᱩ ᱫᱤᱥᱚᱢ ᱨᱮ ᱛᱟᱦᱮᱸ ᱠᱟᱛᱮ ᱚᱲᱟᱜ ᱨᱮᱱᱟᱜ ᱡᱷᱚᱛᱚᱱᱟᱜ ᱠᱟᱹᱢᱤ ᱠᱟᱡᱽ ᱟᱛᱮ ᱫᱚ ᱚᱞᱚᱜ ᱯᱟᱲᱦᱟᱣ ᱵᱟᱭ ᱜᱟᱱᱚᱜᱼᱟ᱾ ᱛᱚ ᱧᱮᱞ ᱯᱮ, ᱫᱤᱱᱚ ᱥᱟᱨᱟ ᱱᱟᱞᱦᱟ ᱛᱩᱢᱟᱹᱞ ᱯᱮ ᱪᱟᱞᱟᱜ ᱨᱮᱦᱚᱸ, ᱵᱟᱹᱫᱽ ᱵᱟᱹᱭᱦᱟᱹᱲ ᱠᱚᱨᱮ ᱯᱮ ᱠᱟᱹᱢᱤ ᱨᱮᱦᱚᱸ, ᱟᱨ ᱧᱤᱫᱟᱹ ᱵᱮᱲᱟ ᱫᱚ ᱢᱤᱫ ᱜᱷᱟᱹᱲᱤᱡ ᱱᱤᱡᱮᱨ ᱞᱟᱹᱜᱤᱫ ᱡᱩᱫᱤ ᱴᱟᱭᱤᱢ ᱯᱮ ᱮᱢ ᱫᱟᱲᱮᱭᱟᱜ ᱠᱷᱟᱱ ᱫᱚ ᱯᱟᱲᱦᱟᱜ ᱨᱮᱫᱚ ᱪᱮᱫ ᱦᱚᱸ ᱚᱥᱩᱵᱤᱫᱷᱟ ᱵᱟᱝ ᱠᱟᱱᱟ᱾ ᱟᱨ ᱚᱱᱠᱟ ᱯᱟᱨᱟ ᱢᱟᱲᱟᱝ ᱨᱮᱜᱮᱧ ᱞᱟᱹᱭ ᱟᱠᱟᱫ ᱰᱟᱺᱜᱩᱣᱟᱹ ᱠᱩᱲᱤ ᱞᱮᱠᱟ ᱠᱤ ᱤᱧ ᱱᱤᱱᱟᱹᱜ ᱵᱷᱤᱛᱤᱨ ᱨᱮ ᱱᱚᱣᱟ ᱥᱤᱞᱟᱵᱚᱥ ᱤᱧ ᱠᱚᱢᱯᱞᱤᱴᱟ, ᱟᱨ ᱱᱤᱱᱟᱹᱜ ᱵᱷᱤᱛᱤᱨ ᱨᱮ ᱤᱧ ᱱᱚᱣᱟ ᱟᱪᱤᱵᱷᱢᱮᱱᱴ ᱤᱧ ᱧᱟᱢᱟ, ᱚᱱᱠᱟᱱ ᱛᱷᱤᱝᱠᱤᱝ ᱛᱮᱫ ᱟᱞᱚᱯᱮ ᱫᱚᱦᱚᱭᱟ᱾ ᱟᱨ ᱤᱱᱟᱹ ᱵᱟᱫᱮ ᱯᱟᱲᱦᱟᱣ ᱥᱟᱱᱟ ᱯᱮ ᱠᱷᱟᱱ ᱫᱚ ᱯᱟᱲᱦᱟᱣ ᱫᱟᱲᱮᱭᱟᱜ ᱜᱮᱭᱟ ᱯᱮ᱾ ᱦᱮᱯᱤ ᱵᱟᱨᱛᱷᱰᱮ᱾ ᱦᱚᱸ, ᱛᱟᱨᱯᱚᱨᱮ ᱫᱚ ᱟᱨ ᱟᱹᱰᱤᱜᱟᱱ ᱵᱟᱹᱦᱩ ᱠᱩᱲᱤᱭᱟᱜ ᱱᱚᱣᱟ ᱯᱨᱚᱵᱞᱮᱢ ᱠᱟᱱᱟ ᱠᱤ ᱯᱷᱮᱢᱮᱞᱤ ᱨᱮ ᱴᱳᱴᱟᱞᱤ ᱥᱟᱯᱳᱨᱴ ᱵᱟᱠᱚ ᱮᱢᱚᱜᱼᱟ ᱠᱚ, ᱟᱨ ᱚᱱᱟ ᱪᱤᱠᱟᱹ ᱯᱟᱲᱦᱟᱣ ᱵᱟᱠᱚ ᱫᱟᱲᱮᱭᱟᱜᱼᱟ ᱠᱚ᱾ ᱛᱚ ᱟᱹᱰᱤ ᱴᱚᱠᱥᱤᱠ ᱢᱮᱢᱵᱟᱨ ᱠᱚᱠᱚ ᱛᱟᱦᱮᱱᱟᱠᱚ, ᱢᱟᱱᱮ ᱥᱚᱵᱩᱵᱮᱲᱮ ᱨᱚᱲ ᱢᱟᱜᱟᱞ ᱴᱟᱭᱤᱯ ᱨᱮᱱᱟᱜ ᱠᱟᱛᱷᱟ᱾ ᱛᱚ ᱟᱯᱮ ᱯᱮ ᱵᱟᱲᱟᱭᱟ ᱟᱯᱮᱭᱟᱜ ᱮᱨᱟᱣᱩᱱᱰ ᱨᱮ ᱚᱱᱠᱟᱱ ᱴᱚᱠᱥᱤᱠ ᱯᱤᱯᱩᱞ ᱢᱮᱱᱟᱜ ᱠᱚᱣᱟ, ᱡᱟᱦᱟᱸᱭ ᱠᱤ ᱱᱮᱜᱮᱴᱤᱵᱷ ᱜᱮᱠᱚ ᱨᱚᱲᱟ ᱠᱚ ᱥᱟᱨᱟ ᱜᱷᱟᱱᱮ᱾ ᱛᱚ ᱥᱚᱵᱩᱵᱮᱲᱮ ᱟᱯᱮ ᱫᱷᱮᱭᱟᱱ ᱨᱮ ᱫᱚᱦᱚᱭ ᱯᱮ, ᱟᱯᱮ ᱪᱮᱫ ᱯᱮ ᱪᱤᱠᱟᱹᱭᱟ, ᱩᱱᱠᱩ ᱚᱱᱟ ᱟᱯᱮ ᱟᱞᱚᱯᱮ ᱵᱟᱲᱟᱭ ᱦᱚᱪᱚ ᱠᱚᱣᱟ᱾ ᱢᱮᱱᱫᱚ ᱟᱯᱮ ᱡᱩᱫᱤ ᱚᱞᱚᱜ ᱯᱟᱲᱦᱟᱜ ᱠᱟᱱᱟ ᱯᱮ, ᱤᱱᱟᱹ ᱠᱷᱟᱱ ᱫᱚ ᱟᱯᱮᱭᱟᱜ ᱚᱞᱚᱜ ᱯᱟᱲᱦᱟᱣ ᱡᱩᱫᱤ ᱵᱟᱠᱚ ᱥᱟᱯᱳᱨᱴᱟᱜ ᱠᱟᱱ ᱠᱷᱟᱱ ᱫᱚ ᱟᱯᱮ ᱫᱚ ᱱᱟᱭᱤᱴ ᱨᱮᱜᱮ, ᱡᱷᱚᱛᱚ ᱠᱷᱚᱱ ᱪᱮᱥᱴᱟᱭ ᱯᱮ ᱱᱟᱭᱤᱴ ᱨᱮᱜᱮ ᱯᱟᱲᱦᱟᱜ ᱨᱮᱱᱟᱜ᱾ ᱢᱟᱱᱮ ᱧᱤᱫᱟᱹ ᱢᱤᱫ ᱜᱷᱟᱹᱲᱤᱡ ᱟᱯᱮ ᱞᱟᱹᱜᱤᱫ ᱩᱰᱩᱠ ᱦᱩᱭ ᱟᱯᱮᱭᱟ᱾ ᱚᱱᱟ ᱡᱟᱹᱯᱤᱫ ᱢᱟᱲᱟᱝ ᱨᱮ ᱦᱩᱭ ᱦᱚᱪᱚᱱᱤᱡ ᱠᱤ ᱮᱵᱷᱮᱱ ᱯᱚᱨᱮ᱾ ᱛᱚ ᱠᱟᱹᱴᱤᱡ ᱪᱩᱞᱩᱝ ᱟᱯᱮᱭᱟᱜ ᱡᱟᱹᱯᱤᱫ ᱨᱮ ᱠᱚᱢᱯᱨᱚᱢᱟᱭᱤᱡᱽ ᱦᱩᱭ ᱟᱯᱮᱭᱟ᱾ ᱟᱨ ᱤᱱᱟᱹ ᱵᱟᱫᱮ ᱫᱚ ᱱᱚᱨᱢᱟᱞ ᱞᱟᱭᱤᱯᱷ ᱡᱟᱦᱟᱸ ᱞᱮᱠᱟ ᱟᱠᱚ ᱪᱮᱫ ᱞᱮᱠᱟ ᱚᱲᱟᱜ ᱨᱮᱠᱚ ᱠᱷᱟᱸᱰᱟᱣᱮᱫ ᱠᱚ, ᱟᱯᱮ ᱦᱚᱸ ᱟᱠᱚ ᱥᱟᱶ ᱚᱱᱠᱟ ᱜᱮ ᱠᱷᱟᱸᱰᱟᱣ ᱯᱮ᱾ ᱛᱚ ᱚᱱᱟ ᱫᱚ ᱟᱯᱮ ᱜᱮ ᱠᱟᱹᱡ ᱪᱩᱞᱩᱝ ᱦᱟᱸᱜ ᱠᱚᱥᱴᱚ ᱫᱚ ᱯᱟᱲᱟᱣ ᱟᱯᱮᱭᱟ, ᱤᱱᱟᱹ ᱦᱩᱭᱩᱜ ᱠᱟᱱᱟ ᱠᱟᱛᱷᱟ᱾ ᱟᱨ ᱛᱟᱨᱯᱚᱨᱮ ᱫᱚ ᱠᱟᱛᱷᱟ ᱦᱩᱭᱩᱜ ᱠᱟᱱᱟ, ᱩᱱᱠᱩ ᱢᱟ ᱴᱚᱠᱥᱤᱠ ᱯᱤᱯᱩᱞ ᱴᱷᱮᱱ ᱠᱷᱚᱱᱟᱜ ᱩᱠᱩ ᱫᱟᱱᱟᱝ ᱨᱮ᱾ ᱛᱚ ᱠᱞᱟᱥ ᱨᱮᱱᱟᱜ ᱠᱟᱛᱷᱟ, ᱢᱟᱱᱮ ᱨᱮᱜᱩᱞᱟᱨ ᱠᱞᱟᱥ ᱵᱟᱭ ᱜᱟᱱᱚᱜᱼᱟ᱾ ᱛᱚ ᱡᱚᱛᱚ ᱦᱚᱲ ᱵᱚᱱ ᱵᱟᱰᱟᱭ ᱜᱮᱭᱟ ᱵᱟᱹᱦᱩ ᱠᱩᱲᱤᱭᱟᱜ ᱨᱮᱜᱩᱞᱟᱨ ᱠᱞᱟᱥ ᱵᱟᱭ ᱜᱟᱱᱚᱜᱼᱟ᱾ ᱛᱚ ᱧᱮᱞ ᱯᱮ, ᱚᱱᱠᱟ ᱟᱯᱮ ᱡᱩᱫᱤ ᱯᱷᱟᱭᱱᱮᱱᱥᱤᱭᱟᱞᱤ ᱥᱴᱮᱵᱩᱞ ᱜᱮᱭᱟ ᱯᱮ, ᱤᱱᱟᱹ ᱠᱷᱟᱱ ᱫᱚ ᱯᱨᱟᱭᱵᱷᱮᱴ ᱠᱚᱞᱮᱡᱽ ᱠᱚᱨᱮ ᱮᱰᱢᱤᱥᱚᱱᱚᱜ ᱯᱮ᱾ ᱟᱨ ᱡᱩᱫᱤ ᱢᱟᱱᱮ ᱡᱮᱢᱚᱱ ᱪᱮᱫ ᱦᱚᱸ ᱯᱨᱚᱵᱞᱮᱢ ᱟᱞᱚ ᱦᱩᱭᱩᱜ ᱢᱟ, ᱠᱞᱟᱥ ᱠᱚ ᱵᱟᱝ ᱪᱟᱞᱟᱣ ᱜᱚᱫᱚᱜ ᱨᱮᱦᱚᱸ, ᱥᱮᱞᱯᱷ ᱯᱷᱟᱭᱱᱟᱱᱥ ᱠᱚᱞᱮᱡᱽ ᱠᱚᱨᱮ ᱫᱚ ᱤᱱᱟᱹᱜ ᱠᱟᱹᱡ ᱥᱩᱵᱤᱫᱷᱟ ᱧᱟᱢᱚᱜᱼᱟ ᱠᱤ ᱢᱟᱱᱮ ᱠᱞᱟᱥ ᱠᱚ ᱵᱟᱝ ᱪᱟᱞᱟᱣ ᱜᱚᱫᱚᱜ ᱨᱮᱦᱚᱸ ᱚᱱᱠᱟ ᱪᱮᱫ ᱦᱚᱸ ᱯᱟᱨᱥᱮᱱᱴᱮᱡᱽ ᱨᱮᱱᱟᱜ ᱢᱟᱱᱮ ᱤᱭᱟᱹ ᱮᱴᱮᱱᱰᱮᱱᱥ ᱨᱮᱱᱟᱜ ᱚᱱᱠᱟ ᱪᱮᱫ ᱦᱚᱸ ᱤᱭᱟᱹ ᱵᱟᱭ ᱦᱩᱭᱩᱜᱼᱟ, ᱤᱥᱩ ᱵᱟᱭ ᱠᱨᱤᱭᱮᱴᱚᱜᱼᱟ᱾ ᱟᱨ ᱜᱚᱵᱷᱢᱮᱱᱴ ᱠᱚᱞᱮᱡᱽ ᱠᱚᱨᱮ ᱦᱚᱸ ᱛᱟᱦᱮᱱ ᱜᱮᱭᱟ, ᱞᱳᱠᱟᱞ ᱠᱚᱨᱮ ᱚᱱᱠᱟᱱ ᱠᱚᱞᱮᱡᱽ ᱡᱩᱫᱤ ᱢᱮᱱᱟᱜ ᱠᱷᱟᱱ ᱫᱚ ᱚᱱᱟ ᱠᱚᱨᱮ ᱜᱟᱱᱚᱜ ᱜᱮᱭᱟ᱾ ᱠᱷᱟᱹᱞᱤ ᱮᱠᱡᱟᱢ ᱮᱢ ᱛᱮᱫ ᱯᱮ ᱪᱟᱞᱟᱜ ᱢᱟ᱾ ᱟᱨ ᱡᱩᱫᱤ ᱚᱱᱠᱟᱱᱟᱜ ᱥᱩᱵᱤᱫᱷᱟ ᱥᱩᱡᱳᱜᱽ ᱵᱟᱹᱪᱩᱜ ᱟᱱ ᱠᱷᱟᱱ ᱫᱚ ᱰᱤᱥᱴᱟᱱᱥ ᱠᱳᱨᱥ ᱜᱮ ᱠᱚᱨᱟᱣ ᱜᱮ ᱵᱮᱦᱛᱚᱨᱟ ᱟᱯᱮ ᱞᱟᱹᱜᱤᱫ ᱫᱚ᱾ ᱛᱚ ᱚᱱᱟ ᱢᱤᱫᱴᱟᱝ ᱦᱩᱭᱱᱟ ᱨᱮᱜᱩᱞᱟᱨ ᱠᱞᱟᱥ ᱨᱮᱱᱟᱜ, ᱵᱟᱝ ᱠᱞᱟᱥ ᱨᱮᱱᱟᱜ, ᱚᱱᱟ ᱨᱮᱱᱟᱜ ᱠᱟᱛᱷᱟ᱾ ᱛᱚ ᱟᱹᱰᱤᱜᱟᱱ ᱠᱳᱨᱥ ᱢᱮᱱᱟᱜᱼᱟ, ᱰᱤᱥᱴᱟᱱᱥ ᱛᱮᱦᱚᱸ ᱠᱚᱨᱟᱣ ᱜᱟᱱᱚᱜ ᱜᱮᱭᱟ᱾ ᱟᱨ ᱮᱠᱡᱟᱢ ᱥᱚᱢᱚᱭ ᱦᱚᱸ ᱡᱩᱫᱤ ᱥᱟᱯᱳᱨᱴ ᱵᱟᱯᱮ ᱧᱟᱢᱟ, ᱛᱚ ᱟᱭᱳᱼᱵᱟᱵᱟ ᱚᱲᱟᱜ ᱪᱟᱞᱟᱜ ᱨᱮᱱᱟᱜ ᱤᱭᱟᱹ ᱦᱟᱛᱮ ᱚᱱᱠᱟᱭ ᱯᱮ, ᱡᱮᱢᱚᱱ ᱟᱯᱮᱭᱟᱜ ᱠᱟᱹᱡ ᱥᱩᱵᱤᱫᱷᱟ ᱧᱮᱞ ᱟᱛᱮ, ᱡᱮᱢᱚᱱ ᱟᱭᱳᱼᱵᱟᱵᱟ ᱚᱲᱟᱜ ᱥᱮᱱ ᱨᱮ ᱚᱱᱟ ᱠᱚᱞᱮᱡᱽ ᱛᱟᱦᱮᱸ ᱠᱚᱜ ᱢᱟ, ᱛᱚ ᱯᱮᱲᱟ ᱦᱤᱨᱤ ᱦᱤᱥᱟᱹᱵ ᱛᱮ ᱪᱟᱞᱟᱣ ᱠᱟᱛᱮ ᱮᱠᱡᱟᱢ ᱠᱚ ᱮᱢ ᱦᱚᱴᱚ ᱠᱟᱜ ᱯᱮ᱾ ᱟᱨ ᱚᱱᱮ ᱚᱱᱠᱟ ᱡᱟᱦᱟᱸ ᱞᱮᱠᱟ ᱛᱮᱜᱮ ᱛᱚ ᱱᱟᱦᱟᱜ ᱠᱚᱢᱯᱞᱤᱴ ᱢᱟ ᱦᱩᱭᱩᱜ ᱜᱮᱭᱟ ᱥᱮ᱾ ᱟᱨ ᱚᱱᱟ ᱦᱩᱭᱱᱟ, ᱛᱟᱨᱯᱚᱨᱮ ᱠᱚᱢᱯᱤᱴᱤᱴᱤᱵᱷ ᱮᱠᱡᱟᱢ ᱞᱟᱹᱜᱤᱫ ᱢᱟ ᱚᱲᱟᱜ ᱨᱮ, ᱦᱚᱸ ᱥᱳᱱᱟ, ᱤᱧᱤᱡ ᱥᱳᱱᱟ ᱠᱷᱮᱞᱚ ᱠᱟᱱᱟᱭ᱾ ᱛᱚ ᱠᱚᱢᱯᱤᱴᱤᱴᱤᱵᱷ ᱮᱠᱡᱟᱢ ᱞᱟᱹᱜᱤᱫ ᱫᱚ ᱚᱲᱟᱜ ᱨᱮᱜᱮ ᱯᱨᱤᱯᱮᱭᱟᱨ ᱦᱩᱭ ᱟᱯᱮᱭᱟ᱾ ᱟᱨ ᱴᱟᱭᱤᱢ ᱢᱟ ᱞᱟᱜᱟᱜ ᱜᱮᱭᱟ ᱯᱨᱤᱯᱮᱭᱟᱨ ᱞᱟᱹᱜᱤᱫ, ᱛᱟᱨᱯᱚᱨᱮ ᱮᱡᱽ ᱨᱤᱞᱟᱠᱥᱮᱥᱚᱱ ᱳᱢᱮᱱ ᱞᱟᱹᱜᱤᱫ ᱢᱟ ᱢᱮᱱᱟᱜ ᱜᱮᱭᱟ᱾ ᱟᱨ ST SC ᱠᱳᱴᱟ ᱛᱮᱦᱚᱸ ᱱᱟᱦᱟᱜ ᱨᱤᱞᱟᱠᱥᱮᱥᱚᱱ ᱠᱟᱹᱡ ᱵᱚᱱ ᱧᱟᱢᱮᱫ ᱜᱮᱭᱟ᱾ ᱛᱚ ᱚᱱᱟ ᱤᱫᱤ ᱠᱟᱛᱮ ᱫᱚ, ᱮ ᱥᱳᱱᱟ, ᱚᱱᱛᱮ ᱵᱟᱠᱚ ᱠᱚᱭᱚᱜᱟ, ᱚᱱᱛᱮ᱾ ᱦᱳᱭ ᱭᱳ, ᱠᱚᱭᱚᱜ ᱠᱮᱜ ᱟᱹᱧ, ᱦᱤᱡᱩᱜ ᱢᱮ, ᱱᱚᱛᱮ ᱦᱤᱡᱩᱜ ᱢᱮ ᱭᱳ᱾ ᱮ ᱥᱳᱱᱟ, ᱦᱤᱡᱩᱜ ᱢᱮ ᱭᱳ, ᱦᱤᱡᱩᱜ ᱢᱮ, ᱦᱤᱡᱩᱜ ᱢᱮ᱾ ᱦᱮᱸ, ᱛᱚ ᱚᱱᱛᱮ ᱢᱟᱱᱮ ᱮᱡᱽ ᱨᱤᱞᱟᱠᱥᱮᱥᱚᱱ ᱧᱟᱢᱚᱜ ᱠᱟᱱ ᱠᱷᱟᱱ ᱫᱚ ᱱᱟᱦᱟᱜ ᱠᱤᱪᱷᱤ ᱴᱟᱭᱤᱢ ᱟᱵᱚᱣᱟᱜ ᱛᱤᱨᱮ ᱥᱟᱨᱮᱡᱚᱜ ᱠᱟᱱ ᱜᱮᱭᱟ ᱟᱨᱦᱚᱸ᱾ ᱛᱚ ᱚᱱᱟ ᱦᱤᱥᱟᱹᱵ ᱛᱮ ᱯᱨᱤᱯᱟᱨᱮᱥᱚᱱ ᱫᱚ ᱪᱟᱹᱞᱩ ᱠᱚᱜ ᱢᱟ, ᱡᱮᱢᱚᱱ ᱟᱞᱚ ᱛᱟᱦᱟᱜ ᱢᱟ, ᱟᱞᱚ ᱛᱷᱟᱠᱮᱫᱚᱜ ᱢᱟ᱾ ᱛᱟᱨᱯᱚᱨᱮ ᱛᱷᱟᱨᱰ ᱦᱩᱭᱩᱜ ᱠᱟᱱᱟ ᱠᱤ ᱩᱛᱤ ᱥᱩᱛᱤ ᱱᱟᱦᱟᱜ, ᱩᱛᱤ ᱥᱩᱛᱤ ᱴᱚᱠᱥᱤᱠ ᱯᱷᱮᱢᱮᱞᱤ, ᱡᱷᱚᱛᱚ ᱦᱚᱲ ᱜᱮ ᱯᱷᱮᱢᱮᱞᱤ ᱡᱟᱠᱟᱛ ᱢᱮᱢᱵᱚᱨ ᱜᱮ ᱱᱟᱦᱟᱜ ᱠᱚ ᱵᱮᱵᱟᱹᱲᱤᱡ ᱜᱮᱭᱟ ᱠᱚ᱾ ᱟᱫᱚ ᱚᱱᱠᱟᱱ ᱠᱷᱮᱛᱨᱚ ᱨᱮᱢᱟ ᱱᱟᱦᱟᱜ ᱛᱟᱦᱮᱸ ᱢᱩᱥᱠᱤᱞ ᱜᱮᱭᱟ ᱚᱱᱠᱟᱱ ᱤᱭᱟᱹ ᱨᱮᱢᱟ᱾ ᱛᱚ ᱧᱮᱞ ᱯᱮ ᱟᱯᱮᱭᱟᱜ ᱯᱚᱡᱤᱥᱚᱱ ᱟᱨ ᱠᱚᱱᱰᱤᱥᱚᱱ ᱪᱮᱫ ᱠᱟᱱᱟ᱾ ᱟᱯᱮᱭᱟᱜ ᱯᱚᱡᱤᱥᱚᱱ ᱟᱨ ᱠᱚᱱᱰᱤᱥᱚᱱ ᱨᱮᱱᱟᱜ ᱢᱮᱱ ᱠᱟᱛᱷᱟ ᱦᱩᱭᱩᱜ ᱠᱟᱱᱟ, ᱟᱯᱮᱭᱟᱜ ᱟᱭᱳᱼᱵᱟᱵᱟ ᱟᱯᱟᱵᱟᱨᱮ ᱚᱲᱟᱜ ᱨᱮᱱᱟᱜ ᱠᱚᱱᱰᱤᱥᱚᱱ ᱪᱮᱫ ᱞᱮᱠᱟᱱᱟ, ᱚᱸᱰᱮ ᱟᱯᱮ ᱠᱚ ᱮᱠᱥᱮᱯᱴ ᱮᱫ ᱯᱮᱭᱟ, ᱵᱟᱠᱚ ᱮᱠᱥᱮᱯᱴ ᱮᱫ ᱯᱮᱭᱟ᱾ ᱛᱟᱨᱯᱚᱨᱮ ᱤᱧᱟᱹᱜ ᱞᱟᱹᱭ ᱛᱮᱫᱚ ᱥᱚᱵᱩ ᱵᱟᱲᱮ ᱜᱮ ᱱᱤᱡᱮ ᱪᱮᱛᱟᱱ ᱨᱮ ᱱᱤᱡᱮ ᱰᱤᱯᱮᱱᱰᱮᱱᱴ ᱛᱟᱦᱮᱱ ᱜᱮ ᱵᱷᱟᱹᱜᱤᱭᱟ᱾ ᱟᱯᱟᱵᱟᱨᱮ ᱚᱲᱟᱜ ᱨᱮᱦᱚᱸ ᱛᱤᱱᱟᱹᱜ ᱫᱤᱱ ᱠᱚ ᱥᱟᱯᱳᱨᱴ ᱢᱮᱭᱟ ᱠᱚ, ᱵᱟᱝᱠᱷᱟᱱ 1 ᱪᱟᱸᱫᱚ 2 ᱪᱟᱸᱫᱚ ᱨᱮᱱᱟᱜ ᱟᱥᱨᱟ ᱠᱚ ᱮᱢᱟᱢᱟ ᱠᱚ, ᱛᱟᱨᱯᱚᱨᱮ ᱫᱚ ᱩᱱᱠᱩ ᱦᱚᱸᱠᱚ ᱨᱚᱲ ᱢᱮᱭᱟ ᱠᱚ, ᱦᱮᱸ ᱥᱮ᱾ ᱟᱨ ᱡᱟᱶᱟᱭ ᱟᱛᱮ ᱫᱚ ᱟᱭᱳᱼᱵᱟᱵᱟ ᱚᱲᱟᱜ ᱪᱟᱞᱟᱣ ᱠᱟᱛᱮ ᱛᱟᱦᱮᱸ ᱟᱛᱮ ᱚᱸᱰᱮᱱᱟᱜ ᱨᱚᱲ ᱟᱸᱡᱚᱢ ᱫᱚ ᱱᱚᱰᱮᱱᱟᱜ ᱨᱚᱲ ᱟᱸᱡᱚᱢ ᱠᱷᱚᱱ ᱟᱨᱦᱚᱸ ᱢᱩᱥᱠᱤᱞ ᱜᱮᱭᱟ᱾ ᱦᱮᱸ, ᱛᱚ ᱚᱱᱟ ᱦᱤᱥᱟᱹᱵ ᱛᱮ ᱡᱷᱚᱛᱚ ᱠᱚ ᱫᱚ ᱪᱮᱥᱴᱟᱭ ᱯᱮ ᱠᱤ ᱚᱱᱟ ᱯᱚᱨᱤᱵᱮᱥ ᱨᱮ ᱛᱟᱦᱮᱸ ᱛᱮᱜᱮ ᱟᱯᱮ ᱢᱟᱲᱟᱝ ᱥᱴᱮᱱᱰ ᱦᱟᱛᱟᱣ ᱯᱮ᱾ ᱦᱳᱭ ᱥᱳᱱᱟ, ᱟᱹᱰᱤ ᱰᱷᱮᱨ ᱢᱟᱞᱟᱝ ᱠᱟᱜᱼᱟ᱾ ᱛᱚ ᱚᱱᱟ ᱯᱚᱨᱤᱵᱮᱥ ᱨᱮ, ᱡᱟᱦᱟᱸ ᱯᱚᱨᱤᱵᱮᱥ ᱨᱮ ᱱᱤᱛᱚᱜ ᱟᱯᱮ ᱢᱮᱱᱟᱜ ᱯᱮᱭᱟ, ᱚᱱᱟ ᱯᱚᱨᱤᱵᱮᱥ ᱨᱮ ᱛᱟᱦᱮᱸ ᱟᱛᱮ ᱜᱮ ᱟᱯᱮ ᱞᱟᱹᱜᱤᱫ ᱥᱴᱮᱱᱰ ᱦᱟᱛᱟᱣ ᱞᱟᱹᱜᱤᱫ ᱪᱮᱥᱴᱟᱭ ᱯᱮ᱾ ᱟᱨ ᱢᱟᱱᱮ ᱪᱮᱫ ᱞᱮᱠᱟ, ᱱᱤᱱᱟᱹᱜ ᱩᱭᱦᱟᱹᱨ ᱯᱮ, ᱱᱮᱜᱮᱴᱤᱵᱷ ᱵᱷᱤᱛᱤᱨ ᱠᱷᱚᱱᱟᱜ ᱯᱚᱡᱮᱴᱤᱵᱷ ᱩᱰᱩᱠ ᱜᱮ ᱢᱟᱨᱟᱝ ᱡᱤᱱᱤᱥ ᱠᱟᱱᱟ᱾ ᱛᱚ ᱟᱯᱮ ᱱᱤᱱᱟᱹᱜ ᱩᱭᱦᱟᱹᱨ ᱯᱮ, ᱱᱚᱰᱮ ᱤᱧᱟᱹᱜ ᱮᱨᱟᱣᱩᱱᱰ ᱨᱮ ᱡᱟᱦᱟᱸ ᱛᱤᱱᱟᱹᱜ ᱯᱤᱯᱩᱞᱥ ᱢᱮᱱᱟᱜ ᱠᱚᱣᱟ, ᱩᱱᱠᱩ ᱤᱧ ᱤᱫᱤᱭᱟᱛᱮ ᱱᱮᱜᱮᱴᱤᱵᱷ ᱠᱚ ᱛᱷᱤᱝᱠᱤᱝ ᱮᱫ ᱨᱮᱦᱚᱸ, ᱯᱚᱡᱮᱴᱤᱵᱷ ᱛᱷᱤᱝᱥ ᱱᱚᱣᱟ ᱠᱟᱱᱟ ᱠᱤ ᱤᱧᱟᱹᱜ ᱵᱚᱦᱚᱜ ᱪᱮᱛᱟᱱ ᱨᱮ ᱢᱤᱫᱴᱟᱝ ᱚᱲᱟᱜ ᱢᱮᱱᱟᱜᱼᱟ, ᱚᱲᱟᱜ ᱩᱢᱩᱞ ᱢᱮᱱᱟᱜᱼᱟ᱾ ᱟᱨ ᱥᱚᱢᱟᱡᱽ ᱵᱷᱤᱛᱤᱨ ᱨᱮ ᱢᱤᱫᱴᱟᱝ ᱤᱧ ᱥᱤᱠᱩᱣᱟᱨ ᱴᱷᱟᱶ ᱤᱧ ᱦᱟᱢᱮᱴ ᱟᱠᱟᱫᱼᱟ, ᱢᱮᱱᱫᱚ ᱯᱷᱟᱨᱱᱟ ᱚᱲᱟᱜ ᱨᱤᱱᱤᱡ ᱵᱟᱹᱦᱩ ᱠᱩᱲᱤ ᱠᱟᱱᱟᱭ᱾ ᱟᱨ ᱪᱷᱟᱹᱰᱣᱤᱭᱟᱹᱨ ᱛᱮᱫᱚ ᱢᱟᱱᱮ ᱡᱟᱦᱟᱸ ᱱᱚᱜᱼᱚᱭ ᱯᱚᱨᱤᱵᱮᱥ ᱨᱮ ᱢᱮᱱᱟᱜ ᱯᱮᱭᱟ, ᱡᱟᱦᱟᱸ ᱯᱷᱮᱢᱮᱞᱤ ᱵᱷᱤᱛᱤᱨ ᱨᱮ ᱢᱮᱱᱟᱜ ᱯᱮᱭᱟ, ᱩᱱ ᱥᱚᱢᱚᱭ ᱫᱚ ᱯᱷᱮᱢᱮᱞᱤ ᱢᱮᱢᱵᱟᱨ ᱜᱮᱠᱚ ᱨᱚᱲᱮᱫ ᱯᱮᱭᱟ᱾ ᱟᱨ ᱡᱚᱠᱷᱚᱱ ᱪᱷᱟᱹᱰᱣᱤᱜᱼᱟ ᱯᱮ, ᱩᱱᱟᱹᱜ ᱥᱚᱢᱚᱭ ᱫᱚ ᱥᱟᱶᱛᱟ ᱴᱚᱞᱟ ᱯᱟᱲᱟ ᱦᱚᱲ ᱠᱚᱠᱚ ᱨᱚᱲ ᱯᱮᱭᱟ ᱠᱚ᱾ ᱡᱟᱹᱥᱛᱤ ᱫᱤᱱ ᱫᱚ ᱵᱟᱠᱚ ᱨᱚᱲ ᱯᱮ ᱨᱮᱦᱚᱸ, ᱢᱤᱫ ᱥᱮᱨᱢᱟ ᱠᱤ ᱵᱟᱨ ᱥᱮᱨᱢᱟ ᱠᱚ ᱨᱚᱲ ᱯᱮ ᱨᱮᱦᱚᱸ, ᱤᱱᱟᱹ ᱨᱚᱲ ᱜᱮ ᱟᱯᱮᱭᱟᱜ ᱞᱟᱭᱤᱯᱷ ᱨᱮ ᱟᱹᱰᱤᱜᱟᱱ ᱤᱯᱷᱮᱠᱴ ᱮ ᱯᱚᱠᱟᱣᱟ᱾ ᱟᱨ ᱟᱹᱰᱤᱜᱟᱱ ᱛᱷᱤᱝ, ᱮ ᱥᱳᱱᱟ, ᱥᱳᱱᱟ, ᱟᱞᱚᱢ ᱠᱚᱭᱚᱜᱟ ᱚᱱᱛᱮ, ᱟᱹᱰᱤᱜᱟᱱ ᱪᱮᱧᱡᱮᱥ ᱮ ᱯᱚᱠᱟᱣ ᱛᱟᱯᱮᱭᱟ ᱟᱨ ᱯᱩᱨᱟᱹ ᱞᱟᱭᱤᱯᱷ ᱜᱮ ᱢᱟᱱᱮ ᱵᱚᱫᱚᱞ ᱟᱛᱮ ᱫᱚᱦᱚ ᱜᱚᱫ ᱠᱟᱜ ᱛᱟᱯᱮᱭᱟ᱾ ᱛᱚ ᱵᱷᱟᱹᱵᱤ ᱯᱮ, ᱱᱤᱛᱚᱜ ᱡᱩᱫᱤ ᱯᱷᱮᱢᱮᱞᱤ ᱨᱮᱱ ᱢᱟᱱᱮ ᱠᱤᱪᱷᱤ ᱢᱮᱢᱵᱚᱨᱟᱜ ᱨᱚᱲ ᱜᱮ ᱵᱟᱯᱮ ᱥᱟᱦᱟᱣ ᱫᱟᱲᱮᱭᱟᱜ ᱠᱟᱱᱟ, ᱩᱱᱟᱹᱜ ᱥᱚᱢᱚᱭ ᱩᱱᱠᱩ ᱥᱟᱶᱛᱟ ᱥᱚᱢᱟᱡᱽ ᱨᱮᱱ ᱦᱚᱲᱟᱜ ᱨᱚᱲ ᱪᱮᱫ ᱞᱮᱠᱟ ᱛᱮᱯᱮ ᱥᱟᱦᱟᱣᱟ? ᱛᱟᱨᱯᱚᱨᱮ ᱤᱧᱟᱹᱜ ᱞᱟᱹᱭ ᱦᱤᱥᱟᱹᱵ ᱛᱮᱫᱚ ᱠᱩᱲᱤ ᱜᱤᱫᱽᱨᱟᱹ ᱦᱟᱜ ᱫᱚ ᱢᱟᱱᱮ ᱟᱯᱟ ᱵᱟᱨᱮ ᱫᱚ, ᱟᱯᱟ ᱵᱟᱨᱮ ᱢᱟᱱᱮ ᱟᱭᱳ ᱵᱟᱵᱟ ᱡᱟᱦᱟᱸᱭ ᱡᱟᱱᱟᱢ ᱟᱠᱟᱫ ᱵᱚᱱᱟ ᱠᱚ ᱟᱭᱳ ᱵᱟᱵᱟ, ᱩᱱᱠᱩ ᱫᱚ ᱠᱩᱲᱤ ᱜᱤᱫᱽᱨᱟᱹ ᱫᱚ ᱛᱤᱥ ᱨᱮᱦᱚᱸ ᱱᱟᱜ ᱡᱚᱜᱟᱣ ᱡᱚᱛᱚᱱ ᱫᱚ ᱵᱟᱵᱚ ᱡᱚᱜᱟᱣ ᱡᱚᱛᱚᱱ ᱫᱟᱲᱮᱭᱟᱠᱚ ᱠᱟᱱᱟ᱾ ᱢᱮᱱᱠᱷᱟᱱ ᱢᱤᱫᱴᱟᱝ ᱡᱤᱱᱤᱥ ᱵᱚᱱ ᱮᱢ ᱫᱟᱲᱮᱭᱟᱠᱚᱣᱟ ᱠᱤ ᱞᱟᱭᱤᱯᱷ ᱴᱟᱭᱤᱢ ᱟᱠᱚᱣᱟᱜ ᱢᱟᱹᱱ ᱢᱚᱦᱚᱛ ᱡᱚᱜᱟᱣ ᱟᱛᱮ ᱵᱚᱱ ᱫᱚᱦᱚ ᱫᱟᱲᱮᱭᱟᱜᱼᱟ, ᱤᱱᱟᱹᱜ ᱫᱚᱵᱚᱱ ᱫᱟᱲᱮᱭᱟᱜᱼᱟ᱾ ᱛᱚ ᱟᱹᱰᱤᱜᱟᱱ ᱠᱷᱮᱛᱨᱚ ᱨᱮ ᱚᱱᱟ ᱦᱚᱸ ᱵᱟᱭ ᱥᱚᱢᱵᱷᱚᱵᱚᱜᱼᱟ᱾ ᱢᱤᱢᱤᱫ ᱡᱚᱠᱷᱟ ᱫᱚ ᱨᱚᱲ ᱢᱟᱸᱜᱟᱞ ᱛᱮᱜᱮ, ᱢᱟᱱᱮ ᱠᱷᱟᱹᱞᱤ ᱥᱟᱹᱨᱤ ᱫᱚᱥ ᱛᱮᱦᱚᱸ ᱠᱚ ᱚᱱᱟ ᱫᱚᱠᱚ ᱩᱪᱷᱟᱹᱞ ᱜᱮᱭᱟ᱾ ᱟᱨ ᱥᱚᱵᱩ ᱵᱮᱲᱟ ᱚᱱᱟ ᱠᱷᱟᱹᱛᱤᱨ ᱠᱩᱲᱤ ᱜᱤᱫᱽᱨᱟᱹ ᱨᱮᱱ ᱟᱯᱟ ᱵᱟᱨᱮ ᱫᱚ ᱢᱟᱱᱮ ᱟᱠᱚᱣᱟᱜ ᱢᱟᱹᱱ ᱢᱚᱦᱚᱛ ᱪᱮᱛᱟᱱ ᱨᱮᱜᱮ ᱟᱸᱪ ᱨᱟᱠᱟᱵ ᱞᱮᱠᱟᱱ, ᱠᱟᱹᱴᱩᱵ ᱩᱫᱩᱜ ᱞᱮᱠᱟᱱ ᱠᱟᱛᱷᱟ ᱠᱚ ᱨᱚᱲᱟ ᱠᱚ ᱚᱯᱳᱡᱤᱴ ᱥᱟᱭᱤᱰ ᱨᱮᱱ ᱦᱚᱲ᱾ ᱛᱚ ᱟᱵᱚ ᱵᱚᱱ ᱪᱮᱥᱴᱟᱭᱟ ᱠᱤ ᱟᱭᱳ ᱟᱯᱟ ᱵᱟᱨᱮ ᱢᱟ ᱛᱤᱥ ᱨᱮᱦᱚᱸ ᱡᱚᱜᱟᱣ ᱡᱚᱛᱚᱱ ᱢᱟ ᱵᱟᱢ ᱫᱟᱲᱮᱭᱟᱭᱟ ᱠᱩᱲᱤ ᱦᱚᱯᱚᱱ ᱢᱟ᱾ ᱛᱚ ᱠᱚᱢ ᱥᱮ ᱠᱚᱢ ᱟᱡᱟᱜ ᱢᱟᱹᱱ ᱢᱚᱦᱚᱛ ᱨᱮᱦᱚᱸ ᱡᱚᱜᱟᱣ ᱫᱚᱦᱚᱜ ᱢᱟ᱾ ᱤᱧᱟᱹᱜ ᱢᱮᱱ ᱫᱚ ᱦᱩᱭᱩᱜ ᱠᱟᱱᱟ, ᱪᱷᱟᱹᱰᱣᱤ ᱠᱚ ᱱᱚᱣᱟ ᱱᱟᱦᱟᱜ ᱡᱟᱦᱟᱸ ᱵᱚᱱ ᱰᱤᱥᱤᱥᱚᱱ ᱵᱚᱱ ᱦᱟᱛᱟᱣᱟ ᱟᱵᱮᱱ ᱦᱚᱸ, ᱚᱠᱟ ᱠᱷᱮᱛᱨᱚ ᱨᱮ ᱟᱵᱚ ᱵᱚᱱ ᱦᱟᱛᱟᱣᱟ, ᱡᱟᱦᱟᱸ ᱠᱷᱮᱛᱨᱚ ᱨᱮ ᱠᱤ ᱚᱛᱤᱨᱩ ᱤᱛᱤ, ᱚᱛᱤᱨᱩ ᱤᱛᱤ ᱢᱟᱱᱮ ᱡᱤᱣᱤᱫ ᱛᱟᱦᱮᱱ ᱟᱨ ᱥᱚᱢᱵᱷᱚᱵ ᱵᱟᱝᱟ, ᱚᱱᱟ ᱠᱷᱮᱛᱨᱚ ᱨᱮᱫᱚ ᱦᱟᱛᱟᱣ ᱦᱩᱭᱩᱜ ᱜᱮᱭᱟ᱾ ᱟᱨ ᱵᱟᱝᱠᱷᱟᱱ ᱫᱚ ᱡᱩᱫᱤ ᱥᱚᱢᱵᱷᱚᱵ ᱠᱟᱱ ᱜᱮᱭᱟ ᱛᱟᱦᱮᱸ ᱞᱮᱠᱟ, ᱤᱱᱟᱹ ᱠᱷᱟᱱ ᱫᱚ ᱠᱟᱹᱡ ᱢᱚᱱᱮ ᱠᱮᱴᱮᱡ ᱟᱛᱮ ᱛᱟᱦᱮᱸ ᱨᱮᱱᱟᱜ ᱤᱭᱟᱹ᱾ ᱟᱨ ᱥᱚᱵᱩ ᱵᱮᱲᱮ ᱩᱭᱦᱟᱹᱨ ᱠᱟᱜ ᱯᱮ, ᱱᱤᱡᱚᱨ ᱡᱚᱛᱚᱱ ᱫᱚ ᱱᱤᱡᱮ ᱜᱮᱢ ᱦᱟᱛᱟᱣ ᱫᱟᱲᱮᱭᱟᱜᱼᱟ᱾ ᱚᱠᱚᱭ ᱦᱚᱸ ᱴᱷᱤᱠᱟᱹ ᱵᱟᱠᱚ ᱦᱟᱛᱟᱣ ᱠᱟᱜᱼᱟ ᱠᱚ ᱱᱚᱣᱟ ᱥᱟᱶᱛᱟ ᱨᱮ ᱠᱤ ᱟᱢᱟᱜ ᱡᱚᱛᱚᱱ ᱟᱨ ᱢᱤᱫ ᱦᱚᱲᱮ ᱦᱟᱛᱟᱣᱟ᱾ ᱛᱚ ᱟᱯᱮ ᱯᱮ ᱵᱟᱲᱟᱭ ᱠᱷᱟᱱ ᱟᱯᱮ ᱮᱨᱟᱣᱩᱱᱰ ᱨᱮ ᱚᱱᱠᱟᱱ ᱯᱤᱯᱩᱞ ᱢᱮᱱᱟᱜ ᱠᱚᱣᱟ, ᱛᱚ ᱟᱯᱮ ᱫᱷᱮᱭᱟᱱ ᱮᱢ ᱯᱮ, ᱟᱯᱮ ᱪᱮᱫ ᱞᱮᱠᱟᱛᱮ ᱟᱯᱮᱭᱟᱜ ᱢᱮᱱᱴᱟᱞᱤ ᱦᱮᱞᱛᱷ ᱴᱷᱤᱠ ᱯᱮ ᱫᱚᱦᱚᱭᱟ, ᱟᱯᱮᱭᱟᱜ ᱯᱷᱤᱡᱤᱠᱟᱞᱤ ᱴᱷᱤᱠ, ᱢᱟᱱᱮ ᱯᱷᱤᱡᱤᱠᱟᱞ ᱦᱮᱞᱛᱷ ᱴᱷᱤᱠ ᱯᱮ ᱫᱚᱦᱚᱭᱟ, ᱟᱨ ᱚᱱᱟ ᱥᱟᱶᱛᱮ ᱟᱯᱮ ᱢᱟᱲᱟᱝ ᱥᱮᱱ ᱦᱚᱸᱯᱮ ᱞᱟᱦᱟᱜᱼᱟ᱾ ᱛᱚ ᱡᱷᱚᱛᱚᱱᱟᱜ ᱟᱯᱮᱭᱟᱜ ᱪᱮᱛᱟᱱ ᱨᱮ ᱰᱤᱯᱮᱱᱰᱟᱭ᱾ ᱟᱨ ᱤᱧ ᱱᱤᱱᱟᱹᱜ ᱤᱧ ᱵᱟᱲᱟᱭᱟ ᱠᱤ ᱢᱤᱫ ᱦᱚᱲ ᱯᱚᱨᱤᱥᱛᱷᱤᱛᱤ ᱨᱮ ᱯᱟᱲᱟᱣ ᱞᱮᱱᱠᱷᱟᱱ ᱚᱴᱳᱢᱮᱴᱤᱠᱟᱞᱤ ᱚᱱᱟ ᱟᱡ ᱟᱡ ᱛᱮᱜᱮ ᱪᱮᱫᱚᱜᱼᱟᱭ, ᱚᱠᱚᱭ ᱦᱚᱸ ᱥᱤᱠᱷᱟᱹᱣ ᱵᱟᱝ ᱯᱟᱲᱟᱣᱟᱭᱟ᱾ ᱛᱚ ᱟᱯᱮᱭᱟᱜ ᱯᱚᱨᱤᱥᱛᱷᱤᱛᱤ ᱜᱮ ᱟᱯᱮ ᱪᱮᱫ ᱟᱯᱮ, ᱟᱯᱮ ᱪᱮᱫ ᱪᱤᱠᱟᱹ ᱦᱩᱭ ᱟᱯᱮᱭᱟ ᱢᱟᱲᱟᱝ ᱛᱮ, ᱪᱮᱫ ᱞᱮᱠᱟᱱ ᱢᱟᱱᱮ ᱰᱤᱥᱤᱥᱚᱱ ᱯᱮ ᱦᱟᱛᱟᱣᱟ, ᱦᱮᱸ ᱥᱮ? ᱟᱨ ᱚᱱᱟ ᱰᱤᱥᱤᱥᱚᱱ ᱟᱯᱮᱭᱟᱜ ᱞᱟᱭᱤᱯᱷ ᱨᱮ ᱪᱮᱫ ᱤᱯᱷᱮᱠᱴ ᱮ ᱯᱚᱠᱟᱣᱟᱭ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ᱾ ᱟᱨ ᱥᱤᱛᱩᱝ ᱦᱚᱸ ᱥᱚᱠᱛᱚ ᱥᱤᱛᱩᱝ ᱠᱟᱱᱟ, ᱟᱨ ᱵᱤᱴᱤ ᱛᱟᱹᱞᱤᱧ ᱞᱩᱜᱽᱲᱤ ᱛᱟᱥᱮ ᱞᱤᱧ ᱦᱮᱡ ᱞᱮᱱ ᱛᱟᱦᱮᱸᱫ᱾ ᱦᱩᱭᱱᱟ ᱯᱟᱠᱷᱟᱯᱟᱠᱷᱤ 9-10 ᱢᱤᱱᱤᱴ ᱜᱟᱱ ᱞᱤᱧ ᱦᱩᱭᱱᱟ᱾ ᱛᱚ ᱱᱤᱛᱚᱜ ᱫᱚ ᱚᱲᱟᱜ ᱥᱮᱱ ᱜᱮ ᱨᱩᱣᱟᱹᱲ ᱦᱩᱭᱩᱜᱼᱟ᱾ ᱱᱩᱭ ᱢᱟ ᱵᱟᱝ ᱪᱟᱞᱟᱜ ᱥᱟᱱᱟᱭᱮ ᱠᱟᱱ, ᱚᱲᱟᱜ ᱥᱮᱱ ᱜᱮ᱾ ᱮ ᱥᱳᱱᱟ, ᱪᱚᱞᱚ ᱚᱲᱟᱜ ᱞᱟᱝ ᱪᱟᱞᱟᱜᱼᱟ, ᱪᱚ᱾ ᱱᱟ, ᱦᱟᱹᱱᱤ ᱠᱷᱮᱞᱮ ᱪᱷᱩᱴᱟᱹᱣ ᱮᱱᱟ᱾ ᱫᱮᱞᱟ ᱭᱟ, ᱞᱚᱞᱚ ᱠᱟᱱᱟ, ᱦᱤᱡᱩᱜ ᱢᱮ᱾ ᱤᱧ ᱢᱟ ᱞᱚᱞᱚᱧ ᱠᱟᱱᱟ, ᱦᱤᱡᱩᱜ ᱢᱮ, ᱦᱤᱡᱩᱜ ᱢᱮ ᱫᱷᱚᱱᱚ᱾ ᱱᱩᱭ ᱦᱚᱸ ᱨᱩᱢ ᱵᱷᱤᱛᱤᱨ ᱨᱮ ᱫᱚᱦᱚ ᱫᱚᱦᱚ ᱛᱮ ᱥᱮ ᱟᱹᱲᱤᱥ ᱪᱟᱵᱟᱜᱼᱟᱭ ᱨᱩᱢ ᱵᱷᱤᱛᱤᱨ ᱨᱮ ᱛᱟᱦᱮᱸ ᱛᱮ᱾ ᱛᱚ ᱪᱚᱞᱚ, ᱱᱤᱛᱚᱜ ᱫᱚ ᱞᱟᱛᱟᱨ ᱫᱷᱟᱹᱵᱤᱡ ᱜᱮ᱾ ᱟᱨ ᱤᱧᱤᱧ ᱵᱷᱟᱹᱵᱤᱭᱮᱜᱼᱟ, ᱤᱧ ᱨᱮᱱ ᱠᱩᱲᱤ ᱵᱚᱭᱦᱟ ᱠᱚ ᱡᱟᱦᱟᱸᱭ ᱠᱚ ᱯᱟᱲᱦᱟᱜ ᱥᱟᱱᱟᱭᱮᱫ ᱠᱚ ᱵᱟᱯᱞᱟ ᱯᱚᱨᱮ ᱟᱹᱛᱩ ᱫᱤᱥᱚᱢ ᱨᱮ ᱛᱟᱦᱮᱸ ᱠᱟᱛᱮ, ᱟᱨ ᱱᱚᱝᱠᱟᱱ ᱢᱟᱱᱮ ᱯᱷᱮᱢᱮᱞᱤ ᱤᱭᱟᱹ ᱠᱚᱨᱮᱱᱟᱜ ᱤᱥᱩ ᱠᱚ ᱤᱫᱤ ᱠᱟᱛᱮ ᱵᱟᱝ ᱯᱟᱲᱦᱟᱜ ᱥᱟᱱᱟᱭᱮᱫ ᱠᱚ ᱠᱷᱟᱱ ᱫᱚ, I hope ᱛᱷᱚᱲᱟ ᱵᱚᱦᱚᱛ ᱱᱤᱱᱟᱹᱜ ᱜᱟᱱ ᱨᱮᱦᱚᱸ ᱟᱠᱚ ᱵᱷᱤᱛᱤᱨ ᱨᱮ ᱯᱟᱲᱦᱟᱜ ᱨᱮᱱᱟᱜ ᱤᱪᱪᱷᱟ ᱥᱚᱠᱛᱤᱧ ᱡᱟᱜᱽᱨᱚᱛ ᱟᱠᱟᱫᱼᱟ ᱯᱟᱞᱮᱱ᱾ ᱛᱚ ᱠᱩᱥᱤᱭᱟᱜ ᱠᱟᱱ ᱠᱷᱟᱱ ᱯᱮ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾